ᱱᱚᱣᱟ ᱡᱟᱦᱟᱸ 18 ᱢᱚᱣᱡᱟ ᱡᱟᱦᱟᱸ ᱱᱟᱦᱟᱜ ᱱᱚᱣᱟ ᱵᱮᱨᱮᱫ ᱟᱠᱟᱱᱟ, ᱩᱫᱽᱫᱮᱥᱥᱚ ᱱᱚᱣᱟ ᱨᱮᱭᱟᱜ ᱡᱟᱦᱟᱸ ᱠᱟᱹᱢᱤ ᱦᱚᱨᱟ ᱠᱟᱱᱟ, ᱚᱱᱟ ᱫᱚ ᱱᱚᱣᱟ ᱠᱚ ᱠᱟᱱᱟ ᱡᱮ ᱟᱵᱚ ᱱᱚᱜᱼᱚᱭ ᱡᱮ 18ᱴᱤ ᱢᱚᱣᱡᱟ ᱢᱮᱱᱟᱜᱼᱟ ᱚᱱᱟ ᱡᱟᱢᱥᱮᱫᱽᱯᱩᱨ ᱨᱮ, ᱱᱚᱣᱟ ᱨᱤᱱ ᱦᱚᱲ ᱠᱚ, ᱟᱵᱚ ᱥᱟᱱᱛᱟᱲ ᱥᱚᱢᱟᱡᱽ ᱨᱤᱱ ᱦᱚᱲ ᱠᱚ ᱪᱮᱫ ᱞᱮᱠᱟ ᱨᱮᱵᱚᱱ ᱡᱩᱢᱤᱫᱚᱜᱼᱟ ᱵᱚᱱ, ᱟᱵᱚ ᱛᱟᱞᱟᱨᱮ ᱪᱮᱫ ᱞᱮᱠᱟ ᱨᱮ ᱡᱩᱢᱤᱫ ᱦᱤᱡᱩᱜᱼᱟ᱾ ᱯᱟᱹᱦᱤᱞ ᱯᱟᱞᱮᱱ ᱴᱟᱴᱟ ᱠᱳᱢᱯᱟᱱᱤ ᱡᱚᱠᱷᱚᱱ ᱱᱚᱰᱮ ᱵᱮᱨᱮᱫ ᱮᱱᱟ, ᱚᱱᱟ ᱞᱟᱦᱟ ᱛᱮᱠᱚ ᱢᱮᱱᱟ ᱱᱚᱣᱟ ᱠᱚᱫᱚ ᱟᱵᱚ ᱵᱤᱨ ᱵᱩᱨᱩ ᱜᱮ ᱛᱟᱦᱮᱸ ᱠᱟᱱᱟ᱾ ᱟᱨ ᱡᱟᱦᱟᱸ ᱛᱤᱱᱟᱹᱜ ᱟᱹᱛᱩ ᱫᱤᱥᱚᱢ ᱵᱟᱥᱟ ᱞᱮᱱᱟ ᱠᱚ ᱢᱮᱱᱟ ᱡᱚᱛᱚ ᱜᱮ ᱥᱟᱱᱛᱟᱲ ᱟᱹᱛᱩ ᱠᱚ ᱛᱟᱦᱮᱸ ᱠᱟᱱᱟ᱾ ᱟᱫᱚ ᱚᱱᱟ ᱤᱫᱤ ᱠᱟᱛᱮ ᱛᱮᱦᱮᱧ ᱱᱟᱜ ᱱᱚᱜᱼᱚᱭ 18 ᱢᱚᱣᱡᱟ ᱨᱮᱭᱟᱜ ᱠᱟᱛᱷᱟ ᱨᱟᱠᱟᱵ ᱠᱟᱱᱟ, ᱡᱟᱦᱟᱸ ᱵᱚᱱ ᱧᱩᱛᱩᱢ ᱠᱮᱫ 18 ᱢᱚᱣᱡᱟ᱾ 18 ᱢᱚᱣᱡᱟ ᱨᱤᱱᱤᱡ ᱢᱩᱬᱩᱫ ᱢᱟᱹᱡᱷᱤ, ᱢᱩᱬ ᱢᱟᱹᱡᱷᱤ ᱵᱷᱤᱢᱫᱮᱣ ᱥᱚᱨᱮᱱ, ᱱᱩᱭ ᱫᱚ ᱠᱟᱫᱢᱟ ᱨᱤᱱᱤᱡ ᱢᱟᱹᱡᱷᱤ ᱠᱟᱱᱟᱭ᱾ ᱱᱩᱭᱟᱜ ᱛᱟᱹᱨᱤ ᱨᱮ ᱛᱮᱦᱮᱧᱟᱜ ᱫᱩᱯᱲᱩᱵ ᱫᱚ ᱱᱟᱜ ᱦᱩᱭᱩᱜᱼᱟ ᱱᱟᱦᱟᱜ᱾ ᱱᱩᱭᱟᱜ ᱚᱫᱽᱫᱷᱭᱚᱠᱥᱛᱟ ᱨᱮ ᱱᱚᱣᱟ ᱤᱧᱤᱧ ᱢᱮᱱᱮᱫᱼᱟ᱾ 18 ᱢᱚᱣᱡᱟ ᱱᱚᱣᱟ ᱱᱟᱦᱟᱜ ᱵᱮᱨᱮᱫ ᱟᱠᱟᱱᱟ ᱪᱮᱫ ᱞᱮᱠᱟᱨᱮ, ᱟᱨ ᱱᱚᱣᱟ ᱨᱮᱭᱟᱜ ᱪᱮᱫ ᱠᱟᱹᱢᱤ ᱦᱚᱨᱟ ᱠᱚ ᱠᱟᱱᱟ, ᱱᱚᱣᱟ ᱠᱚ ᱤᱫᱤ ᱠᱟᱛᱮ ᱟᱹᱞᱤᱧ ᱯᱩᱥᱴᱟᱹᱣ ᱥᱟᱺᱦᱤᱡ ᱞᱤᱧ ᱞᱟᱹᱭᱟᱞᱤᱧ᱾ ᱦᱩᱭ ᱫᱟᱲᱮᱭᱟᱜ ᱠᱷᱟᱱ ᱴᱟᱭᱤᱢ ᱮ ᱦᱟᱛᱟᱣᱟ, ᱢᱮᱱᱠᱷᱟᱱ ᱛᱮᱦᱮᱧᱟᱜ ᱫᱩᱯᱲᱩᱵ ᱫᱚ ᱱᱚᱣᱟ ᱜᱮ ᱢᱮᱱ ᱮᱡᱮᱱᱰᱟ ᱠᱟᱱᱟ ᱱᱟᱦᱟᱜ᱾ ᱡᱩᱢᱤᱫᱚᱜ ᱟᱨ ᱡᱩᱲᱩᱛᱚᱜ, ᱪᱮᱫ ᱞᱮᱠᱟᱨᱮ ᱟᱵᱚ ᱵᱚ ᱡᱩᱢᱤᱫᱚᱜ ᱟᱵᱚᱱ, ᱪᱮᱫ ᱞᱮᱠᱟᱨᱮ ᱡᱩᱲᱩᱛᱚᱜ ᱟᱵᱚᱱ, ᱟᱨ ᱟᱵᱚᱣᱟᱜ ᱠᱟᱹᱢᱤ ᱪᱮᱫ ᱞᱮᱠᱟ ᱠᱚᱵᱚᱱ ᱤᱭᱟᱹᱭᱟᱵᱚᱱ᱾ ᱱᱚᱣᱟ ᱡᱟᱦᱟᱸ 18 ᱢᱚᱣᱡᱟ ᱡᱟᱦᱟᱸ ᱱᱟᱦᱟᱜ ᱱᱚᱣᱟ ᱵᱮᱨᱮᱫ ᱟᱠᱟᱱᱟ, ᱱᱚᱣᱟ ᱫᱚ 16 ᱟᱜᱚᱥᱴ, ᱫᱤᱱ ᱠᱟᱞᱚᱢ 16 ᱟᱜᱚᱥᱴ 2021 ᱨᱮ ᱱᱚᱣᱟ ᱫᱚ ᱵᱮᱱᱟᱣ ᱟᱠᱟᱱᱟ᱾ ᱱᱚᱣᱟ ᱨᱮᱭᱟᱜ ᱮᱛᱚᱦᱚᱵ ᱫᱩᱯᱲᱩᱵ ᱱᱤᱨᱢᱟᱞ ᱜᱮᱥᱴ ᱦᱟᱣᱩᱥ ᱵᱤᱥᱱᱩᱯᱩᱨ ᱨᱮ ᱱᱚᱰᱮ ᱦᱚᱦᱚ ᱞᱮᱱᱟ᱾ ᱟᱨ ᱟᱹᱰᱤ ᱥᱟᱸᱜᱮ ᱦᱚᱲ ᱠᱚ ᱡᱟᱣᱨᱟ ᱟᱠᱚ, ᱟᱹᱰᱤ ᱡᱟᱭᱜᱟ ᱨᱮᱱ ᱢᱟᱹᱡᱷᱤ ᱠᱚᱠᱚ ᱡᱟᱣᱨᱟ ᱟᱠᱚ ᱟᱨ ᱟᱠᱚᱨᱮᱱ ᱦᱚᱯᱚᱱ ᱠᱚᱦᱚᱸ᱾ ᱩᱱ ᱡᱚᱦᱚᱜ ᱜᱮ ᱱᱚᱣᱟ ᱫᱚ ᱱᱟᱦᱟᱜ 18 ᱢᱚᱣᱡᱟ ᱡᱟᱦᱟᱸ ᱜᱟᱶᱛᱟ ᱵᱮᱱᱟᱣ ᱟᱠᱟᱱᱟ, 18 ᱢᱚᱣᱡᱟ ᱢᱟᱹᱡᱷᱤ ᱢᱟᱦᱟᱞ ᱵᱮᱱᱟᱣ ᱟᱠᱟᱱᱟ, ᱩᱱ ᱡᱚᱦᱚᱜ ᱜᱮ ᱱᱚᱣᱟ ᱫᱚ ᱪᱷᱟᱹᱴᱭᱟᱹᱨ ᱩᱛᱟᱹᱨ ᱤᱭᱟᱹᱭᱮᱱᱟ᱾ ᱟᱨ ᱤᱱᱟᱹ ᱦᱤᱞᱳᱜ ᱜᱮ ᱠᱟᱹᱢᱤᱭᱟᱹ ᱠᱚ, ᱱᱩᱠᱩ ᱠᱚᱦᱚᱸ ᱠᱚ ᱪᱷᱟᱹᱴᱭᱟᱹᱨ ᱩᱛᱟᱹᱨ ᱮᱱᱟ ᱠᱚ᱾ ᱪᱮᱫ ᱞᱮᱠᱟ ᱟᱹᱰᱤ ᱥᱟᱸᱜᱮ ᱦᱚᱲ ᱠᱚ ᱛᱟᱦᱮᱸ ᱠᱟᱱᱟ ᱛᱟᱠᱚ᱾ ᱟᱫᱚ ᱱᱚᱣᱟ ᱨᱮᱭᱟᱜ ᱡᱟᱦᱟᱸ ᱱᱟᱦᱟᱜ ᱩᱫᱽᱫᱮᱥᱥᱚ, ᱱᱚᱣᱟ ᱨᱮᱭᱟᱜ ᱡᱟᱦᱟᱸ ᱠᱟᱹᱢᱤ ᱦᱚᱨᱟ ᱠᱟᱱᱟ, ᱚᱱᱟ ᱫᱚ ᱱᱚᱣᱟ ᱠᱚ ᱠᱟᱱᱟ ᱡᱮ ᱟᱵᱚ ᱱᱚᱜᱼᱚᱭ ᱡᱮ 18ᱴᱤ ᱢᱚᱣᱡᱟ ᱢᱮᱱᱟᱜᱼᱟ ᱚᱱᱟ ᱡᱟᱢᱥᱮᱫᱽᱯᱩᱨ ᱨᱮ, ᱱᱚᱣᱟ ᱨᱤᱱ ᱦᱚᱲ ᱠᱚ, ᱟᱵᱚ ᱥᱟᱱᱛᱟᱲ ᱥᱚᱢᱟᱡᱽ ᱨᱤᱱ ᱦᱚᱲ ᱠᱚ ᱪᱮᱫ ᱞᱮᱠᱟ ᱨᱮᱵᱚᱱ ᱡᱩᱢᱤᱫᱚᱜᱼᱟ ᱵᱚᱱ, ᱟᱵᱚ ᱛᱟᱞᱟᱨᱮ ᱪᱮᱫ ᱞᱮᱠᱟᱨᱮ ᱡᱩᱢᱤᱫ ᱦᱤᱡᱩᱜᱼᱟ, ᱱᱚᱣᱟ ᱠᱚ ᱤᱫᱤ ᱠᱟᱛᱮ ᱱᱟᱦᱟᱜ ᱱᱚᱣᱟ ᱫᱚᱵᱚᱱ ᱵᱮᱱᱟᱣ ᱟᱠᱟᱫᱼᱟ ᱵᱚᱱ᱾ ᱟᱨ ᱤᱧ ᱠᱟᱹᱴᱤᱡ ᱢᱤᱢᱤᱫ ᱠᱟᱹᱴᱤᱡ, ᱱᱚᱣᱟ ᱡᱩᱢᱤᱫᱚᱜ ᱫᱚ ᱱᱚᱣᱟ ᱤᱭᱟᱹ ᱠᱟᱱᱟ ᱪᱮ ᱦᱚᱲ ᱴᱷᱮᱱ ᱡᱩᱫᱤ ᱯᱟᱹᱛᱭᱟᱹᱣ ᱟᱹᱜᱩᱭᱟ, ᱮᱱᱠᱷᱟᱱ ᱫᱚ ᱟᱵᱚ ᱠᱟᱹᱢᱤ ᱦᱩᱭ ᱟᱵᱚᱱᱟ᱾ ᱥᱩᱨᱮᱱᱫᱟᱨ ᱵᱚᱠᱚᱧ ᱥᱟᱞᱟᱜ ᱜᱟᱞᱢᱟᱨᱟᱣ ᱟᱹᱞᱤᱧ, ᱚᱱᱟ ᱫᱟᱫᱟ, ᱠᱟᱹᱢᱤᱭᱟᱵᱚᱱ ᱟᱵᱚ, ᱵᱮᱥ ᱠᱚᱡ ᱠᱟᱹᱢᱤᱭᱟᱵᱚᱱ, ᱡᱟᱦᱟᱸ ᱩᱱᱠᱩ ᱤᱭᱟᱹ ᱠᱚ ᱢᱮᱱᱟᱜ ᱠᱚᱣᱟ, ᱚᱱᱟ ᱠᱚᱨᱮ ᱠᱷᱚᱱ ᱦᱚᱸ ᱟᱵᱚ ᱵᱮᱥ ᱵᱚᱱ ᱠᱟᱹᱢᱤᱭᱟᱵᱚᱱ᱾ ᱚᱱᱟ ᱠᱟᱹᱢᱤ ᱠᱚᱫᱚ ᱪᱮᱫ ᱠᱚ ᱠᱟᱱᱟ? ᱛᱮᱦᱮᱧ ᱟᱵᱚᱣᱟᱜ ᱡᱟᱦᱟᱸ ᱞᱟᱭᱼᱞᱟᱠᱪᱟᱨ ᱪᱮ ᱟᱹᱨᱤᱪᱟᱹᱞᱤ ᱡᱟᱦᱟᱸ ᱢᱮᱱᱟᱜᱼᱟ, ᱱᱚᱣᱟ ᱠᱚ ᱪᱮᱫ ᱞᱮᱠᱟ ᱨᱮᱵᱚ ᱵᱟᱧᱪᱟᱣᱟᱵᱚᱱ, ᱪᱮᱫ ᱞᱮᱠᱟᱨᱮ ᱵᱮᱥ ᱵᱚᱱ ᱤᱭᱟᱹ ᱞᱟᱦᱟᱭᱟᱵᱚᱱ, ᱱᱚᱣᱟ ᱠᱚᱜᱮ ᱱᱚᱣᱟ ᱨᱮᱭᱟᱜ ᱤᱭᱟᱹ ᱫᱚ ᱱᱟᱦᱟᱜ, ᱩᱫᱽᱫᱮᱥᱥᱚ ᱫᱚ ᱱᱟᱦᱟᱜ᱾ ᱚᱱᱟ ᱪᱮᱫ ᱠᱟᱱᱟ? ᱡᱟᱱᱟᱢᱮᱱᱟᱢ, ᱡᱟᱱᱟᱢᱮᱱ ᱠᱷᱟᱱ ᱚᱱᱮ ᱡᱟᱦᱟᱸ ᱪᱷᱩᱛ ᱯᱷᱮᱲᱟᱣ ᱟᱠᱚ, ᱪᱷᱟᱹᱴᱭᱟᱹᱨ ᱪᱮ ᱪᱮᱫ ᱠᱚᱠᱚ ᱤᱭᱟᱹᱭᱟᱠᱚ ᱱᱟᱦᱟᱜ, ᱚᱱᱟ ᱠᱚᱨᱟᱣ ᱟᱵᱚᱱ᱾ ᱮᱱᱠᱷᱟᱱ ᱫᱚ ᱱᱚᱣᱟ ᱪᱮᱯᱮᱫ ᱦᱚᱸ ᱢᱤᱫᱴᱤᱡ ᱞᱟᱹᱠᱛᱤᱜ ᱠᱟᱱᱟ᱾ ᱟᱹᱰᱤᱜᱟᱱ ᱤᱭᱟᱹ ᱨᱮᱫᱚ ᱥᱚᱨᱴᱠᱟᱴ ᱮᱫᱼᱟ ᱠᱚ᱾ ᱢᱤᱫᱴᱤᱡ ᱱᱚᱝᱠᱟ ᱟᱹᱰᱤ ᱢᱟᱨᱟᱝ ᱢᱤᱴᱤᱝ ᱨᱮᱜᱮ ᱩᱱᱤ ᱢᱮᱱ ᱠᱮᱜᱼᱟ, "ᱭᱟ, ᱥᱚᱨᱴᱠᱟᱴ ᱮᱫ ᱫᱚᱯᱮ ᱱᱮᱛᱟᱨ ᱫᱚ, ᱥᱚᱨᱴᱠᱟᱴ ᱮᱫ ᱠᱷᱟᱱ ᱮᱱᱠᱷᱟᱱ ᱫᱚ ᱤᱧ ᱡᱚᱠᱷᱚᱱᱤᱧ ᱜᱩᱡᱩᱜᱼᱟ ᱩᱱ ᱡᱚᱦᱚᱜ ᱦᱚᱸ ᱥᱚᱨᱴᱠᱟᱴ ᱤᱭᱟᱹ ᱨᱟᱜᱽ ᱯᱮ᱾" ᱩᱱᱤ ᱜᱟᱹᱠᱷᱩᱲ ᱜᱚᱢᱠᱮ ᱢᱮᱱ ᱠᱮᱜᱼᱟᱭ᱾ ᱟᱫᱚ ᱚᱱᱟ ᱫᱚ ᱵᱟᱝ, ᱡᱚᱛᱚ ᱦᱚᱲ ᱵᱟᱰᱟᱭ ᱵᱟᱯᱟᱰᱟᱭ ᱢᱟᱵᱚᱱ᱾ ᱪᱮᱫ ᱵᱟᱯᱟᱰᱟᱭ? ᱵᱟᱨᱚ ᱢᱟᱹᱭ ᱥᱮᱫ ᱛᱮᱦᱮᱧ ᱦᱮᱡ ᱟᱠᱟᱱᱟ ᱵᱚᱱ, ᱜᱟᱯᱟ ᱥᱤᱫᱽᱜᱚᱲᱟ ᱨᱮ ᱪᱟᱞᱟᱜ ᱟᱵᱚᱱ ᱱᱟᱦᱟᱜ᱾ ᱚᱸᱰᱮ ᱪᱮᱫ ᱞᱮᱠᱟ ᱱᱚᱣᱟ ᱪᱷᱩᱛ ᱪᱷᱟᱹᱴᱭᱟᱹᱨ ᱨᱮᱭᱟᱜ ᱵᱤᱫᱷᱤ ᱵᱤᱫᱷᱟᱱ ᱠᱚ, ᱟᱹᱨᱤᱪᱟᱹᱞᱤ ᱠᱚ ᱢᱮᱱᱟᱜᱼᱟ, ᱱᱚᱣᱟ ᱠᱚ ᱪᱮᱯᱮᱫ᱾ ᱟᱨ ᱚᱸᱰᱮ ᱫᱚ ᱡᱚᱛᱚ ᱦᱚᱲ ᱱᱚᱣᱟ ᱠᱩᱲᱤ ᱠᱚ ᱤᱭᱟᱹ ᱠᱟᱛᱮ ᱚᱱᱠᱟ ᱫᱚ ᱵᱟᱝᱟ, ᱟᱵᱚ ᱛᱟᱞᱟ ᱨᱮᱜᱮ ᱵᱚ ᱜᱟᱯᱟᱞᱢᱟᱨᱟᱣ ᱪᱮᱯᱮᱫ ᱤᱭᱟᱹ᱾ ᱱᱚᱣᱟ ᱮᱱᱟ, ᱠᱚᱲᱟ ᱡᱚᱠᱷᱚᱱᱮ ᱦᱟᱨᱟ ᱵᱩᱨᱩ ᱤᱭᱟᱹᱭᱮᱱᱟ, ᱡᱚᱦᱟᱨ, ᱠᱚᱲᱟᱭ ᱦᱟᱨᱟ ᱵᱩᱨᱩᱭᱮᱱᱟ, ᱵᱟᱯᱞᱟᱭᱮᱭᱟ ᱵᱚᱱ᱾ ᱵᱟᱯᱞᱟ ᱪᱮᱫ ᱠᱟᱱᱟ, ᱱᱚᱣᱟ ᱠᱚ ᱤᱫᱤ ᱠᱟᱛᱮ ᱜᱟᱯᱟᱞᱢᱟᱨᱟᱣ ᱟᱵᱚᱱ᱾ ᱵᱟᱯᱞᱟ ᱚᱠᱚᱭ ᱵᱟᱯᱞᱟ ᱤᱭᱟᱹ ᱠᱟᱱᱟ, ᱱᱚᱝᱠᱟᱱ ᱤᱭᱟᱹ ᱨᱮᱜᱮᱧ ᱪᱟᱞᱟᱣ ᱞᱮᱱᱟᱹᱧ, ᱩᱱᱤ ᱠᱩᱞᱤ ᱠᱮᱫᱮᱭᱟ, "ᱪᱮᱫ ᱞᱟᱹᱜᱤᱫ ᱵᱟᱯᱞᱟᱜ ᱠᱟᱱᱟ?" ᱠᱚᱲᱟᱭ ᱠᱩᱞᱤ ᱦᱚᱪᱚᱭᱮᱱᱟ, ᱪᱮᱫ ᱞᱟᱹᱠᱛᱤᱭᱮᱱᱟ ᱵᱟᱯᱞᱟᱜ ᱠᱟᱱᱟ, ᱵᱟᱯᱞᱟ ᱨᱮ ᱪᱮᱫ ᱤᱭᱟᱹ ᱠᱟᱱᱟ? ᱟᱫᱚ ᱱᱚᱣᱟ ᱠᱚᱦᱚᱸ ᱟᱵᱚ ᱵᱟᱯᱟᱰᱟᱭ ᱤᱭᱟᱹ ᱞᱟᱹᱠᱛᱤ ᱠᱟᱱᱟ᱾ ᱵᱟᱯᱞᱟ ᱨᱮᱭᱟᱜ ᱪᱮᱫ ᱤᱭᱟᱹ ᱠᱟᱱᱟ, ᱢᱮᱱᱟᱹᱧ, ᱨᱟᱭᱵᱟᱨ ᱥᱮ ᱥᱟᱵᱚᱜ ᱪᱮ, ᱚᱱᱟ ᱡᱮ ᱡᱷᱟᱹᱞ ᱫᱚ ᱱᱟᱦᱟᱜ ᱵᱟᱹᱧ ᱪᱟᱞᱟᱜᱼᱟ᱾ ᱚᱠᱟ ᱞᱮᱠᱟ ᱵᱚᱱ ᱤᱭᱟᱹ, ᱵᱟᱯᱞᱟ ᱨᱮᱭᱟᱜ ᱪᱮᱫ ᱞᱮᱜᱮ ᱵᱤᱫᱷᱤ ᱠᱚ ᱢᱮᱱᱟᱜᱼᱟ, ᱱᱚᱣᱟ ᱠᱚᱦᱚᱸ ᱵᱟᱲᱟᱭ ᱫᱚᱨᱠᱟᱨ᱾ ᱟᱹᱰᱤ ᱜᱟᱱ ᱟᱹᱛᱩ ᱨᱮ ᱚᱱᱠᱟ ᱵᱟᱵᱚᱱ ᱵᱟᱰᱟᱭ ᱟᱠᱟᱜᱼᱟ, ᱢᱟᱱᱮ ᱥᱚᱨᱴᱠᱟᱴ, ᱮᱱᱟᱝ ᱠᱷᱚᱱᱤᱧ ᱢᱮᱱᱮᱫᱼᱟ, ᱥᱚᱨᱴᱠᱟᱴᱮᱜᱼᱟ ᱵᱚᱱ᱾ ᱚᱱᱟ ᱫᱚ ᱵᱟᱝ, ᱟᱵᱚᱣᱟᱜ ᱢᱮᱱᱟᱜ ᱫᱚ ᱥᱮᱫᱟᱭ ᱦᱟᱯᱲᱟᱢ ᱠᱚ 12 ᱥᱮᱨᱢᱟ, 12 ᱥᱤᱧ 12 ᱧᱤᱫᱟᱹ ᱟᱪᱟᱨ ᱵᱤᱪᱟᱹᱨ ᱠᱟᱛᱮ ᱟᱵᱚᱣᱟᱜ ᱱᱚᱣᱟ ᱥᱮᱨᱣᱟ ᱠᱚ ᱵᱮᱱᱟᱣ ᱟᱠᱟᱫ, ᱟᱹᱨᱤᱪᱟᱹᱞᱤ ᱨᱟᱭᱨᱤᱛ ᱠᱚ ᱵᱮᱱᱟᱣ ᱟᱠᱟᱫ ᱠᱚ᱾ ᱚᱱᱟ ᱠᱚ ᱵᱟᱵᱚᱱ ᱞᱚᱴᱚᱢᱟ, ᱚᱱᱟ ᱠᱚ ᱵᱟᱵᱚᱱ ᱵᱟᱹᱜᱤᱭᱟᱜᱼᱟ, ᱚᱱᱟ ᱠᱚ ᱪᱮᱫ ᱞᱮᱠᱟ ᱵᱚᱱ ᱞᱟᱦᱟᱭᱟᱵᱚᱱ, ᱱᱚᱣᱟ ᱤᱫᱤ ᱠᱟᱛᱮ ᱟᱵᱚ ᱜᱟᱯᱟᱞᱢᱟᱨᱟᱣ ᱟᱵᱚᱱ᱾ ᱟᱫᱚ ᱱᱚᱜᱼᱚᱭ ᱡᱮ ᱡᱟᱱᱟᱢ ᱠᱷᱚᱱ ᱵᱚᱱ ᱤᱭᱟᱹᱭᱮᱱᱟ, ᱜᱩᱡᱩᱜ ᱨᱮᱭᱟᱜ ᱦᱚᱸ ᱚᱱᱠᱟ ᱜᱮ, ᱟᱵᱚᱣᱟᱜ ᱯᱚᱨᱚᱵᱽ ᱯᱩᱱᱟᱹᱭ ᱨᱮᱭᱟᱜ ᱦᱚᱸ ᱱᱚᱝᱠᱟ ᱜᱮ᱾ ᱯᱚᱨᱚᱵᱽ ᱯᱩᱱᱟᱹᱭ ᱪᱮᱫ, ᱥᱚᱦᱨᱟᱭ ᱛᱤᱥ ᱠᱷᱚᱱ ᱮᱦᱚᱵ ᱮᱱᱟ? ᱚᱠᱚᱭ ᱮᱦᱚᱵ ᱠᱮᱜᱼᱟ? ᱪᱮᱫ ᱞᱮᱠᱟ ᱠᱚ ᱥᱚᱦᱨᱟᱭᱚᱜᱼᱟ ᱠᱚ? ᱥᱚᱦᱨᱟᱭ ᱨᱮᱭᱟᱜ ᱪᱮᱫ ᱞᱟᱹᱜᱤᱫ ᱵᱤᱫᱷᱤ ᱢᱮᱱᱟᱜᱼᱟ? ᱦᱮᱸ, ᱵᱚᱸᱜᱟ ᱵᱩᱨᱩ ᱟᱨ ᱮᱢᱟᱱ ᱠᱚ, ᱱᱚᱣᱟ ᱠᱚ ᱵᱟᱯᱟᱰᱟᱭᱟᱵᱚᱱ ᱟᱵᱚ ᱛᱟᱞᱟᱨᱮ, ᱱᱚᱣᱟ ᱠᱚ ᱞᱟᱦᱟᱭᱟᱵᱚᱱ᱾ ᱱᱚᱜᱼᱚᱭ ᱱᱚᱣᱟ ᱠᱟᱱᱟ ᱩᱫᱽᱫᱮᱥᱥᱚ ᱫᱚ᱾ ᱥᱚᱦᱨᱟᱭ, ᱵᱟᱦᱟ, ᱪᱮᱫ ᱮᱢᱟᱱ ᱠᱚ, ᱱᱚᱜᱼᱚ ᱱᱚᱝᱠᱟᱱᱟᱜ ᱠᱚ ᱞᱟᱹᱯᱟᱹᱭᱟᱵᱚᱱ ᱦᱟᱸᱜ᱾ ᱤᱧ ᱦᱚᱸ ᱚᱱᱠᱟ ᱟᱹᱰᱤ ᱜᱟᱱᱤᱧ ᱵᱟᱹᱧ ᱵᱟᱲᱟᱭᱟ, ᱡᱟᱦᱟᱸᱧ ᱵᱟᱲᱟᱭ ᱨᱮᱦᱚᱸ᱾ ᱟᱫᱚ ᱱᱚᱜᱼᱚ ᱱᱚᱣᱟ ᱠᱟᱱᱟ ᱩᱫᱽᱫᱮᱥᱥᱚ ᱫᱚ᱾ ᱱᱚᱣᱟ ᱥᱩᱢᱩᱝ ᱦᱚᱸ ᱵᱟᱝᱟ, ᱟᱵᱚ ᱛᱟᱞᱟ ᱡᱟᱦᱟᱸ ᱚᱱᱟ ᱡᱩᱲᱩᱛᱤᱧ ᱢᱮᱱᱮᱫᱼᱟ, ᱪᱮ ᱡᱩᱢᱤᱫᱚᱜ, ᱛᱮᱦᱮᱧ ᱟᱵᱚ ᱱᱚᱰᱮ ᱯᱟᱨᱟᱢᱟᱭᱤᱥ ᱡᱟᱦᱮᱨ ᱱᱚᱰᱮ ᱤᱭᱟᱹ ᱠᱮᱜᱼᱟ, ᱱᱚᱰᱮ ᱵᱮᱥ ᱯᱮ ᱵᱮᱱᱟᱣ ᱤᱭᱟᱹ ᱛᱟᱵᱚᱱᱟ᱾ ᱱᱚᱜᱼᱚ ᱱᱚᱝᱠᱟᱱ ᱡᱟᱦᱮᱨ ᱠᱚ, ᱡᱟᱦᱮᱨ ᱨᱮᱭᱟᱜ ᱤᱭᱟᱹ ᱠᱚ, ᱥᱚᱢᱚᱥᱥᱟ ᱠᱚ, ᱡᱟᱦᱮᱨ ᱨᱮᱭᱟᱜ ᱡᱟᱦᱟᱸ ᱮᱴᱠᱮᱴᱚᱬᱮ ᱢᱮᱱᱟᱜᱼᱟ, ᱱᱚᱣᱟ ᱠᱚ ᱪᱮᱫ ᱞᱮᱠᱟᱨᱮ ᱟᱵᱚ ᱵᱚᱱ ᱥᱚᱞᱵᱷ ᱟᱵᱚᱱ, ᱪᱮᱫ ᱞᱮᱠᱟᱨᱮ ᱥᱩᱨᱭᱟᱹᱣ ᱟᱵᱚᱱ, ᱥᱚᱡᱷᱮᱭᱟᱵᱚᱱ, ᱱᱚᱜᱼᱚ ᱱᱚᱣᱟ ᱦᱚᱸ ᱤᱭᱟᱹ ᱠᱟᱱᱟ᱾ ᱥᱚᱢᱚᱥᱥᱟ ᱠᱚ ᱤᱭᱟᱹ ᱢᱮᱱᱟᱜᱼᱟ, ᱟᱯᱮᱧ ᱤᱭᱟᱹ ᱯᱮᱭᱟ, ᱫᱩᱨᱟᱹᱡᱚᱵ ᱟᱯᱮ ᱯᱮ ᱪᱟᱞᱟᱣ ᱟᱯᱮ, ᱥᱟᱣᱱᱟᱭ ᱤᱭᱟᱹ, ᱢᱟᱱᱮ ᱟᱨ ᱡᱚᱛᱚ ᱵᱟᱨᱚᱢᱟᱥ ᱥᱟᱱᱛᱟᱲ ᱠᱚ ᱪᱟᱞᱟᱣ ᱟᱠᱚ ᱥᱤᱛᱜᱚᱲᱟ ᱡᱟᱦᱮᱨ᱾ ᱪᱟᱞᱟᱣ ᱩᱫᱽᱜᱷᱟᱴᱚᱱ ᱞᱟᱹᱲᱦᱟᱹᱭ ᱞᱟᱹᱜᱤᱫ, ᱚᱱᱟ ᱡᱟᱦᱮᱨ ᱧᱟᱢ ᱞᱟᱹᱜᱤᱫ᱾ ᱵᱟᱨᱚᱢᱟᱥ ᱨᱮ, ᱵᱟᱨᱚᱢᱟᱥ ᱥᱟᱞᱟᱜ ᱟᱹᱰᱤ ᱱᱟᱯᱟᱭ ᱥᱟᱹᱜᱟᱹᱭ ᱛᱟᱦᱮᱸ ᱠᱟᱱᱟ ᱚᱱᱟ ᱚᱠᱛᱚ᱾ ᱟᱫᱚ ᱟᱵᱚ ᱱᱚᱜᱼᱚ ᱱᱚᱝᱠᱟ ᱡᱩᱢᱤᱫᱚᱜ ᱟᱵᱚᱱ, ᱛᱚᱵᱮ ᱮᱱᱟᱝ ᱜᱮ ᱜᱚᱲᱚ ᱜᱚᱯᱚᱲᱚ ᱟᱵᱚ ᱛᱟᱦᱮᱱᱟ᱾ ᱱᱟᱦᱟᱜ ᱜᱚᱲᱚ ᱜᱚᱯᱚᱲᱚ ᱤᱭᱟᱹ ᱦᱩᱭᱩᱜᱼᱟ᱾ ᱫᱚᱨᱠᱟᱨ ᱠᱟᱱᱟ᱾ ᱳᱠᱮ᱾ ᱟᱫᱚ ᱱᱚᱝᱠᱟ ᱡᱩᱫᱤ ᱵᱟᱝ ᱛᱟᱦᱮᱱᱟ ᱱᱟᱦᱟᱜ, ᱱᱚᱜᱼᱚ ᱱᱚᱝᱠᱟ ᱚᱠᱚᱭᱟᱜ ᱚᱠᱟ ᱨᱮᱪᱚ ᱪᱮᱫ ᱪᱚ ᱮᱴᱠᱮᱴᱚᱬᱮ ᱦᱩᱭᱩᱜ ᱠᱟᱱᱟ, ᱵᱟᱵᱚᱱ ᱴᱷᱤᱠᱟᱹ ᱫᱟᱲᱮᱭᱟᱜᱼᱟ᱾ ᱟᱨ ᱚᱸᱰᱮ ᱩᱱᱠᱩ ᱟᱠᱚ ᱮᱠᱞᱟ ᱛᱮ ᱛᱤᱱᱟᱹᱜ ᱠᱚ ᱫᱟᱲᱮᱭᱟᱜᱼᱟ ᱪᱮ ᱵᱟᱝᱟ, ᱟᱫᱚ ᱟᱞᱮᱭᱟᱜ ᱦᱚᱸ ᱱᱤᱛᱚᱜ ᱪᱮᱫ ᱠᱚᱪᱚ ᱥᱚᱢᱚᱥᱥᱟ ᱠᱚ ᱢᱮᱱᱟᱜᱼᱟ, ᱢᱮᱱᱠᱷᱟᱱ ᱚᱱᱟ ᱥᱚᱢᱚᱥᱥᱟ ᱠᱚᱦᱚᱸ ᱟᱞᱮ ᱦᱚᱸ, ᱟᱞᱮ ᱠᱟᱹᱴᱤᱡ ᱤᱱᱠᱟᱹᱱ ᱡᱷᱩᱸᱠᱤ ᱧᱚᱜ ᱟᱞᱮ, ᱡᱷᱩᱸᱠᱤ ᱢᱟᱱᱮ ᱮᱠᱴᱤᱵᱷ ᱧᱚᱜ ᱟᱞᱮ, ᱡᱟᱦᱟᱸ ᱦᱟᱨᱮᱠ ᱥᱚᱢᱚᱥᱥᱟ ᱨᱮᱭᱟᱜ ᱥᱚᱢᱟᱫᱷᱟᱱ ᱞᱮ ᱚᱰᱚᱠ ᱦᱚᱨᱟ ᱟᱠᱟᱫ ᱛᱟᱦᱮᱱ ᱠᱟᱱᱟᱞᱮ᱾ ᱱᱚᱰᱮᱱᱟᱜ ᱥᱩᱢᱩᱝ ᱫᱚ ᱵᱟᱝᱟ, ᱡᱟᱦᱟᱸ ᱨᱮᱭᱟᱜ ᱜᱮ ᱦᱩᱭ ᱫᱟᱲᱮᱭᱟᱜᱼᱟ᱾ ᱟᱨᱦᱚᱸ ᱮᱴᱟᱜ ᱠᱚᱨᱮ ᱵᱚᱱ ᱤᱭᱟᱹᱭᱟᱵᱚᱱ, ᱡᱮ ᱚᱠᱟ ᱠᱚᱨᱮ ᱵᱟᱠᱚ ᱵᱚᱸᱜᱟᱜ ᱠᱟᱱᱟ ᱠᱚ, ᱵᱟᱠᱚ ᱤᱭᱟᱹᱜ ᱠᱟᱱᱟ ᱠᱚ, ᱚᱱᱟ ᱠᱚᱨᱮ ᱡᱟᱦᱮᱨ ᱵᱚ ᱵᱮᱨᱮᱫᱟᱵᱚᱱ᱾ ᱟᱨ ᱱᱚᱜᱼᱚᱭ ᱡᱟᱦᱮᱨ ᱵᱮᱨᱮᱫ ᱤᱭᱟᱹ ᱨᱮᱭᱟᱜ ᱱᱚᱣᱟ ᱤᱛᱤᱦᱟᱥ ᱦᱚᱸ ᱤᱧ ᱵᱟᱲᱟᱭᱟᱹᱧ᱾ ᱢᱟᱲᱟᱝ ᱤᱭᱟᱹ ᱠᱟᱱᱟ, ᱢᱟᱲᱟᱝ ᱫᱚ ᱱᱚᱰᱮ ᱯᱟᱨᱜᱟᱱᱟ ᱠᱚᱦᱚᱸ ᱠᱚ ᱵᱮᱱᱟᱣ ᱞᱮᱱᱟ ᱠᱚ᱾ ᱟᱨ ᱚᱱᱟ ᱢᱤᱴᱤᱝ ᱫᱚ ᱦᱟᱨᱮᱠ ᱵᱩᱫᱷᱵᱟᱨ ᱫᱤᱱ ᱪᱮ ᱪᱮᱫ ᱫᱤᱱ ᱛᱟᱦᱮᱸ ᱦᱩᱭᱩᱜ ᱛᱟᱦᱮᱱᱟ, ᱤᱭᱟᱹ, ᱥᱤᱛᱟᱨᱟᱢ ᱰᱮᱨᱟ ᱟᱹᱫᱤᱵᱟᱹᱥᱤ ᱮᱥᱳᱥᱤᱭᱮᱥᱚᱱ ᱨᱮ ᱱᱚᱰᱮᱱ ᱠᱚ ᱤᱭᱟᱹ ᱠᱚᱣᱟ᱾ ᱚᱱᱠᱟᱛᱮ ᱱᱚᱰᱮ ᱟᱯᱮ ᱦᱚᱸ ᱱᱚᱰᱮ ᱵᱚᱸᱜᱟ ᱮᱦᱚᱵ ᱮᱱᱟ, ᱜᱚᱴᱟ ᱜᱮ ᱵᱚᱸᱜᱟ ᱮᱦᱚᱵ ᱮᱱᱟ ᱠᱮᱫᱮᱭᱟ ᱠᱚ᱾ ᱮᱱ ᱨᱮᱦᱚᱸ ᱢᱮᱱᱠᱷᱟᱱ ᱚᱱᱮ ᱡᱮ ᱮᱦᱚᱵ ᱠᱟᱜᱼᱟ ᱵᱚᱱ, ᱱᱤᱛᱚᱜ ᱦᱚᱸ ᱢᱮᱱᱟᱜ ᱜᱮᱭᱟ᱾ ᱡᱟᱦᱮᱨ, ᱠᱟᱫᱢᱟ ᱡᱟᱦᱮᱨ, ᱚᱸᱰᱮᱱᱟᱜ ᱤᱛᱤᱦᱟᱥ ᱠᱚᱧ ᱵᱟᱰᱟᱭᱟᱹᱧ, ᱢᱟᱹᱡᱷᱤ ᱵᱟᱵᱟ ᱟᱢ ᱵᱟᱰᱟᱭᱟ ᱱᱟᱦᱟᱜ᱾ ᱪᱮ ᱱᱚᱰᱮᱱᱟᱜ ᱦᱚᱸ ᱡᱩᱡᱷᱟᱹᱨ ᱛᱟᱵᱚ ᱛᱟᱦᱮᱸ ᱠᱟᱱᱟᱭ, ᱮᱠᱞᱟ ᱜᱮ ᱪᱟᱞᱟᱜ ᱛᱟᱦᱮᱱᱟᱭ᱾ ᱟᱫᱚ ᱱᱚᱣᱟ ᱠᱚ ᱪᱮᱫ ᱞᱮᱠᱟ ᱨᱮ ᱟᱨᱦᱚᱸ ᱵᱟᱵᱚᱱ ᱢᱟᱱᱮ ᱥᱮ ᱢᱟᱲᱟᱝ ᱥᱮᱱ ᱵᱚᱱ ᱞᱟᱦᱟᱭᱟᱵᱚᱱ, ᱱᱚᱣᱟ ᱠᱚ ᱤᱫᱤ ᱠᱟᱛᱮ ᱟᱵᱚ ᱛᱟᱞᱟ ᱛᱟᱞᱟ ᱠᱚᱨᱮ ᱱᱚᱜᱼᱚ ᱱᱚᱝᱠᱟᱱ ᱢᱟᱱᱛᱷᱟᱱ ᱦᱩᱭ ᱟᱵᱚᱱᱟ, ᱜᱟᱞᱚᱪ ᱦᱩᱭ ᱟᱵᱚᱱᱟ, ᱟᱨ ᱢᱟᱲᱟᱝ ᱥᱮᱱ ᱵᱚᱱ ᱪᱟᱞᱟᱜ ᱟᱵᱚᱱ᱾ ᱟᱨ ᱚᱱᱮ ᱨᱟᱭᱨᱤᱛ ᱠᱚᱨᱮᱱᱟᱜ ᱢᱟᱧ ᱢᱮᱱ ᱠᱮᱜᱼᱟᱹᱧ, ᱦᱮᱸ᱾ ᱟᱨ ᱱᱚᱣᱟ ᱠᱷᱟᱱ ᱪᱮᱫ ᱪᱮᱠᱟᱜᱼᱟ ᱱᱚᱣᱟ ᱤᱭᱟᱹ ᱨᱮᱦᱚᱸ, ᱟᱵᱚ ᱛᱟᱞᱟᱨᱮ ᱱᱚᱝᱠᱟᱱ ᱡᱮ ᱵᱮᱥ ᱵᱩᱡᱷᱟᱹᱣ, ᱵᱮᱥ ᱤᱭᱟᱹ ᱛᱟᱦᱮᱱᱟ᱾ ᱛᱮᱦᱮᱧ ᱱᱩᱭᱮ ᱢᱮᱱ ᱠᱟᱜᱼᱟ, ᱦᱮᱸ, ᱵᱟᱵᱩᱞᱟᱞᱟᱜ ᱤᱭᱟᱹ ᱦᱟᱡᱟᱨᱤᱵᱟᱜᱽ ᱡᱤᱞᱟᱹ ᱠᱷᱚᱱ ᱵᱟᱹᱦᱩ ᱞᱟᱹᱜᱤᱫ ᱱᱚᱰᱮ ᱠᱚ ᱦᱤᱡᱩᱜ ᱠᱟᱱᱟ ᱠᱚ, ᱧᱟᱧᱟᱢ ᱱᱟᱦᱟᱜ᱾ ᱟᱵᱚ ᱵᱚᱱ ᱤᱭᱟᱹ ᱫᱟᱲᱮᱭᱟᱜᱼᱟ ᱛᱚᱵᱚᱱ, ᱱᱚᱝᱠᱟ ᱵᱮᱥ ᱩᱭᱦᱟᱹᱨ ᱠᱚ ᱛᱟᱦᱮᱱ ᱠᱷᱟᱱ ᱫᱚ, ᱦᱮᱸ, ᱩᱱᱠᱩ ᱠᱚ ᱴᱷᱤᱠ ᱫᱷᱟᱨᱟ ᱧᱚᱜ ᱜᱮᱭᱟ, ᱚᱱᱠᱟ ᱫᱚ ᱱᱟᱦᱟᱜ ᱡᱟᱦᱟᱸ ᱞᱮᱠᱟᱧ ᱵᱟᱰᱟᱭ ᱟᱠᱟᱫ ᱱᱟᱦᱟᱜ ᱤᱧ, ᱤᱱᱟᱹᱜ ᱫᱚᱵᱚᱱ ᱤᱭᱟᱹ ᱫᱟᱲᱮᱭᱟᱜᱼᱟ ᱛᱚᱵᱚᱱ᱾ ᱟᱨ ᱱᱚᱣᱟ ᱠᱚ ᱟᱵᱚᱣᱟᱜ ᱱᱚᱣᱟ ᱨᱟᱭᱨᱤᱛ, ᱱᱚᱣᱟ ᱟᱹᱨᱤᱪᱟᱹᱞᱤ, ᱱᱚᱣᱟ ᱠᱟᱹᱢᱤ ᱦᱚᱨᱟ ᱠᱚ ᱡᱩᱫᱤ ᱵᱚᱱ ᱤᱭᱟᱹᱭᱟ, ᱮᱱᱠᱷᱟᱱ ᱟᱨᱦᱚᱸᱧ ᱞᱟᱹᱭ ᱟᱯᱮ ᱠᱟᱱᱟ, ᱟᱵᱚ ᱵᱮᱥ ᱵᱮᱥ ᱠᱟᱹᱢᱤ ᱦᱚᱨᱟ ᱵᱚᱱ ᱩᱨᱟᱹᱞᱟᱵᱚᱱ, ᱥᱤᱨᱡᱟᱹᱣᱟᱵᱚᱱ᱾ ᱟᱨ ᱟᱵᱚᱨᱮᱱ ᱡᱟᱦᱟᱸ ᱱᱩᱠᱩ ᱤᱭᱟᱹ ᱠᱚ ᱢᱮᱱᱟᱜ ᱠᱚᱣᱟ, ᱜᱤᱫᱽᱨᱟᱹ ᱠᱚ, ᱱᱮᱠᱥᱴ ᱡᱮᱱᱟᱨᱮᱥᱚᱱ ᱡᱟᱦᱟᱸ ᱵᱚᱱ ᱢᱮᱛᱟᱜᱟᱜ ᱠᱟᱱᱟ ᱵᱚᱱ, ᱩᱱᱠᱩ ᱠᱚᱠᱚ ᱦᱤᱡᱩᱜ ᱠᱷᱟᱱ ᱠᱚ ᱴᱷᱤᱠᱟᱹᱭᱟᱠᱚ ᱡᱮ ᱟᱞᱮᱭᱟᱜ ᱦᱚᱸ ᱱᱚᱣᱟ ᱥᱚᱢᱟᱡᱽ ᱠᱟᱱᱟ, ᱟᱞᱮᱭᱟᱜ ᱦᱚᱸ ᱱᱚᱣᱟ ᱥᱟᱶᱛᱟ ᱠᱟᱱᱟ᱾ ᱮᱴᱟᱜ ᱥᱮᱱ ᱵᱟᱠᱚ ᱪᱷᱤᱱᱜᱟᱹᱣᱼᱟ, ᱮᱴᱟᱜ ᱥᱮᱱ ᱵᱟᱠᱚ ᱜᱚᱭᱚᱱᱚᱜᱼᱟ᱾ ᱫᱤᱱ ᱜᱮ ᱱᱚᱣᱟ ᱠᱟᱛᱷᱟᱧ ᱢᱮᱱ ᱟᱠᱟᱫ ᱛᱟᱦᱮᱱᱟ᱾ ᱡᱟᱢᱥᱮᱫᱽᱯᱩᱨ ᱠᱷᱚᱱ ᱵᱟᱦᱨᱮ ᱠᱚᱨᱮ ᱦᱚᱸ ᱱᱮᱛᱟᱨ ᱚᱞ ᱯᱟᱲᱦᱟᱣ ᱤᱭᱟᱹᱭᱮᱱᱟ ᱵᱚᱱ, ᱚᱞ ᱯᱟᱲᱦᱟᱣᱮᱱ ᱠᱷᱟᱱ ᱫᱚ ᱮᱴᱟᱜ ᱥᱮᱱ ᱵᱚᱱ ᱜᱚᱭᱚᱱᱚᱜ ᱠᱟᱱᱟ ᱵᱚᱱ᱾ ᱢᱟᱹᱡᱷᱤ ᱯᱟᱨᱜᱟᱱᱟ ᱢᱟᱞᱟ 25 ᱟᱨ 26 ᱡᱩᱱ ᱛᱟᱦᱮᱸ ᱠᱟᱱᱟ ᱦᱟᱸᱰᱮ, ᱚᱠᱚᱭ ᱦᱚᱸ ᱵᱟᱠᱚ ᱨᱚᱲᱮᱫᱼᱟ᱾ ᱥᱩᱨᱮᱱᱫᱟᱨ ᱵᱚᱠᱚᱧ ᱮ ᱢᱮᱱᱟ, ᱱᱩᱭ ᱦᱚᱸ ᱡᱚᱵᱚᱨᱡᱚᱥᱛᱤ ᱨᱚᱲ ᱠᱮᱜᱼᱟ ᱢᱮᱱᱛᱮ, ᱵᱟᱠᱷᱟᱱ ᱵᱟᱠᱚ ᱨᱚᱲ ᱦᱚᱪᱚᱣᱟᱜ ᱠᱟᱱᱟ᱾ ᱨᱚᱲ ᱠᱮᱜᱼᱟᱹᱧ, ᱪᱮᱫ ᱮᱡᱩᱠᱮᱥᱚᱱ ᱨᱮ ᱢᱤᱫᱴᱤᱡ ᱮ ᱨᱚᱲ ᱠᱮᱜᱼᱟ᱾ ᱤᱧ ᱢᱮᱛᱟ ᱠᱚ ᱠᱟᱱᱟ, ᱪᱮᱫ ᱮᱡᱩᱠᱮᱥᱚᱱ ᱯᱮ ᱮᱢᱟ ᱠᱚ ᱠᱟᱱᱟ? ᱛᱮ ᱱᱚᱣᱟ ᱮᱡᱩᱠᱮᱥᱚᱱ ᱠᱟᱱᱟ, ᱡᱟᱦᱟᱸᱭ ᱚᱞ ᱯᱟᱲᱦᱟᱣ ᱟᱨ ᱢᱟᱨᱟᱝ ᱢᱟᱨᱟᱝ ᱪᱟᱹᱠᱨᱤ ᱤᱭᱟᱹ ᱞᱮᱱᱠᱷᱟᱱ ᱫᱚ ᱮᱴᱟᱜ ᱡᱟᱹᱛᱤ ᱵᱟᱹᱦᱩᱭ ᱟᱹᱜᱩᱭᱮᱭᱟ, ᱮᱴᱟᱜ ᱴᱷᱮᱱᱮ ᱡᱟᱶᱟᱭᱚᱜᱼᱟ, ᱱᱚᱜᱼᱚᱭ ᱱᱚᱣᱟ ᱮᱡᱩᱠᱮᱥᱚᱱ ᱠᱟᱱᱟ᱾ ᱚᱱᱟ ᱫᱚ ᱵᱟᱝ ᱠᱟᱱᱟ᱾ ᱮᱡᱩᱠᱮᱥᱚᱱ ᱫᱚ ᱱᱚᱣᱟ ᱠᱟᱱᱟ, ᱚᱱᱟ ᱥᱤᱠᱷᱱᱟᱹᱛ ᱠᱟᱱᱟ, ᱢᱟᱹᱡᱷᱤᱭᱟᱜ ᱥᱤᱠᱷᱱᱟᱹᱛ ᱤᱭᱟᱹ ᱠᱟᱱᱟ, ᱞᱟᱹᱠᱛᱤ ᱠᱟᱱᱟ᱾ ᱢᱟᱹᱡᱷᱤ ᱥᱤᱠᱷᱱᱟᱹᱛ ᱠᱚᱣᱟ, ᱢᱚᱬᱮ ᱦᱚᱲ ᱠᱚ ᱥᱤᱠᱷᱱᱟᱹᱛ ᱠᱚᱣᱟ ᱠᱚ, ᱪᱮ ᱵᱤᱴᱤ, ᱪᱮ ᱵᱟᱹᱵᱩ, ᱟᱵᱚᱣᱟᱜ ᱥᱚᱢᱟᱡᱽ ᱢᱮᱱᱟᱜᱼᱟ, ᱟᱵᱚᱣᱟᱜ ᱦᱚᱸ ᱱᱚᱝᱠᱟ ᱤᱭᱟᱹ ᱢᱮᱱᱟᱜᱼᱟ, ᱮᱴᱟᱜ ᱠᱚ ᱞᱮᱠᱟ ᱡᱟᱦᱟᱸ ᱞᱮᱠᱟ ᱤᱭᱟᱹ ᱠᱚ ᱢᱮᱱᱟᱜᱼᱟ, ᱚᱱᱠᱟ ᱜᱮ ᱟᱵᱚᱣᱟᱜ ᱦᱚᱸ ᱢᱮᱱᱟᱜᱼᱟ᱾ ᱟᱫᱚ ᱱᱚᱣᱟ ᱠᱚᱫᱚ ᱱᱚᱝᱠᱟᱱᱟᱜ ᱫᱩᱯᱲᱩᱵ, ᱱᱚᱝᱠᱟᱱᱟᱜ ᱤᱭᱟᱹ ᱠᱚᱨᱮ ᱵᱟᱯᱟᱰᱟᱭ ᱞᱮᱱ ᱮᱱᱟᱝ ᱜᱮᱛᱚ ᱵᱟᱰᱟᱭᱚᱜᱼᱟ᱾ ᱛᱮᱦᱮᱧ ᱢᱟᱹᱡᱷᱤ ᱠᱚᱣᱟᱜ ᱞᱟᱹᱠᱛᱤ ᱠᱟᱱᱟ ᱱᱚᱣᱟ ᱠᱚᱫᱚ, ᱢᱟᱹᱡᱷᱤ, ᱢᱚᱬᱮ ᱦᱚᱲ ᱮᱢᱟᱱ ᱤᱭᱟᱹ ᱠᱚ᱾ ᱟᱫᱚ ᱚᱱᱟ ᱫᱚ ᱪᱮᱫ ᱤᱭᱟᱹᱜ ᱠᱟᱱᱟ, ᱱᱚᱝᱠᱟᱱ ᱠᱟᱹᱢᱤ ᱦᱚᱨᱟ, ᱱᱚᱝᱠᱟᱱ ᱯᱨᱳᱜᱨᱟᱢ ᱠᱚᱵᱚ ᱚᱨᱜᱟᱱᱟᱭᱤᱡᱟ, ᱚᱱᱟ ᱛᱟᱞᱟ ᱠᱚᱨᱮ ᱯᱟᱪᱷᱮ ᱵᱚᱱ ᱢᱮᱱ ᱠᱷᱟᱱ ᱵᱚᱱ, ᱚᱱᱟ ᱢᱮᱢᱮᱱ ᱦᱚᱸ ᱟᱨ ᱱᱚᱝᱠᱟ ᱤᱭᱟᱹ ᱦᱚᱸ, ᱮᱱᱠᱷᱟᱱ ᱠᱚ ᱩᱱᱠᱩ ᱠᱚ ᱢᱮᱱᱟ ᱠᱚ ᱪᱮ ᱵᱟᱝᱜᱮ, ᱟᱨᱮ ᱟᱵᱚᱨᱮᱱ ᱱᱚᱛᱮ ᱢᱮᱱᱟ ᱵᱮᱥ ᱵᱮᱥ ᱤᱭᱟᱹ ᱠᱚ ᱢᱮᱱᱟᱜ ᱠᱚᱣᱟ᱾ ᱦᱮᱸ, ᱤᱭᱟᱹ ᱪᱮᱫ ᱢᱮᱛᱟᱜᱟᱜᱼᱟ, ᱚᱞ ᱯᱟᱲᱦᱟᱣ ᱠᱚ ᱢᱮᱱᱟᱜ ᱠᱚᱣᱟ, ᱯᱷᱩᱞ ᱯᱮᱱᱴ ᱣᱟᱞᱟ ᱠᱚᱠᱚ ᱢᱮᱱᱟᱜ ᱠᱚᱣᱟ, ᱱᱚᱝᱠᱟ ᱪᱟᱹᱠᱨᱤ ᱠᱚ ᱢᱮᱱᱟᱜ ᱠᱚᱣᱟ᱾ ᱛᱮᱦᱮᱧ ᱡᱟᱦᱟᱸ ᱞᱮᱠᱟ ᱩᱯᱨᱩᱢ ᱤᱭᱟᱹᱭᱮᱱᱟ, ᱚᱸᱰᱮ ᱦᱚᱸ ᱪᱚ ᱩᱯᱨᱩᱢ ᱤᱭᱟᱹᱭᱮᱫ ᱛᱟᱵᱚᱱ, ᱚᱠᱚᱭ ᱵᱮᱝᱠ ᱨᱮ ᱢᱮᱱᱮᱡᱟᱨ ᱠᱟᱱᱟᱭ ᱪᱮ ᱚᱯᱷᱤᱥᱟᱨ ᱠᱟᱱᱟᱭ ᱪᱮ ᱪᱤᱞᱤ ᱠᱟᱱᱟᱭ, ᱟᱨᱦᱚᱸ ᱡᱟᱦᱟᱸ ᱜᱮ ᱱᱚᱝᱠᱟᱧ ᱢᱮᱱᱮᱫ ᱟᱹᱧ᱾ ᱟᱫᱚ ᱱᱚᱜᱼᱚ ᱱᱚᱣᱟ ᱠᱚ ᱠᱟᱱᱟ᱾ ᱟᱫᱚ ᱟᱵᱚᱣᱟᱜ ᱱᱚᱣᱟ ᱤᱭᱟᱹ ᱫᱚᱦᱚ ᱤᱭᱟᱹ ᱞᱟᱹᱜᱤᱫ ᱫᱚ ᱟᱵᱚ ᱱᱚᱣᱟ ᱠᱚᱦᱚᱸ ᱠᱟᱹᱢᱤ ᱦᱩᱭ ᱟᱵᱚᱱᱟ᱾ ᱟᱹᱰᱤᱜᱟᱱ ᱱᱚᱝᱠᱟᱱ ᱤᱭᱟᱹ ᱠᱚ, ᱤᱱᱟᱹ ᱦᱤᱞᱳᱜ ᱱᱚᱣᱟ ᱦᱚᱸ ᱤᱭᱟᱹᱭᱮᱱᱟ, ᱚᱱᱟ ᱞᱳᱱ ᱤᱫᱤ ᱠᱟᱛᱮ ᱢᱤᱫ ᱦᱚᱲᱮ ᱤᱭᱟᱹ ᱠᱮᱜᱼᱟᱭ, ᱚᱱᱟ ᱤᱫᱤ ᱠᱟᱛᱮ ᱦᱚᱸ ᱤᱭᱟᱹ ᱠᱮᱜᱼᱟᱹᱧ᱾ ᱪᱮ ᱟᱵᱚ ᱞᱳᱱ ᱮᱱᱠᱷᱟᱱ ᱞᱳᱱ ᱤᱭᱟᱹ ᱞᱟᱹᱜᱤᱫ ᱢᱟ ᱰᱩᱵᱟᱹᱣᱮᱭᱟ, ᱰᱩᱵᱟᱹᱜᱼᱟᱭ᱾ ᱟᱵᱚ ᱥᱤᱠᱷᱱᱟᱹᱛ ᱵᱟᱹᱱᱩᱜᱼᱟ, ᱢᱟᱹᱡᱷᱤ ᱵᱟᱭ ᱥᱤᱠᱷᱟᱹᱣᱮᱫ ᱠᱚᱣᱟ᱾ ᱱᱤᱛᱚᱜ ᱦᱚᱸ ᱱᱚᱣᱟ ᱠᱚᱨᱮ ᱧᱮᱞᱮᱫ ᱜᱮᱭᱟ ᱵᱚᱱ, ᱪᱮᱫ ᱪᱮᱠᱟᱭᱮᱫᱼᱟ ᱵᱚᱱ? ᱚᱠᱚᱭ ᱫᱚ ᱫᱚᱠᱟᱱ ᱟᱠᱟᱫ ᱚᱠᱟᱨᱮ, ᱚᱸᱰᱮ ᱫᱚ ᱵᱟᱵᱚᱱ ᱠᱤᱨᱤᱧᱮᱜᱼᱟ, ᱮᱴᱟᱜ ᱨᱮᱵᱚᱱ ᱠᱤᱨᱤᱧᱮᱜᱼᱟ᱾ ᱩᱱᱤ ᱡᱟᱦᱟᱸ ᱞᱳᱱ ᱤᱫᱤ ᱠᱟᱛᱮ ᱤᱭᱟᱹ, ᱩᱱᱤ ᱫᱚ ᱛᱤᱱᱟᱹᱜ ᱫᱤᱱ ᱛᱟᱭ ᱪᱟᱞᱟᱜᱼᱟ? ᱵᱟᱭ ᱵᱚᱱᱫᱚᱜ ᱠᱷᱟᱱ ᱫᱚ ᱚᱱᱟ ᱞᱳᱱ ᱠᱚᱫᱚ ᱪᱤᱠᱟ ᱪᱮᱫ ᱛᱮ ᱦᱟᱞᱟᱭᱟ? ᱟᱫᱚ ᱱᱚᱝᱠᱟᱱ ᱠᱟᱹᱢᱤ ᱠᱚ ᱠᱟᱱᱟ᱾ ᱟᱫᱚ ᱱᱚᱣᱟ ᱠᱚᱛᱮ ᱱᱚᱜᱼᱚ ᱱᱚᱝᱠᱟᱱ ᱫᱩᱯᱲᱩᱵ ᱠᱚᱨᱮ ᱜᱮ ᱱᱚᱣᱟ ᱠᱚᱫᱚ ᱦᱩᱭ ᱫᱟᱲᱮᱭᱟᱜᱼᱟ᱾ ᱟᱫᱚ ᱰᱷᱮᱨ ᱵᱟᱝ ᱤᱭᱟᱹ ᱠᱟᱛᱮ ᱱᱮᱜᱼᱮ ᱱᱤᱱᱟᱹᱜ ᱤᱭᱟᱹ ᱜᱮ ᱱᱟᱦᱟᱜ ᱛᱟᱵᱚ ᱢᱮᱱᱟᱜᱼᱟ᱾ ᱱᱚᱣᱟ ᱥᱩᱢᱩᱝ ᱫᱚ ᱵᱟᱝᱟ, ᱟᱨᱦᱚᱸ ᱟᱹᱰᱤ ᱜᱟᱱ ᱠᱟᱹᱢᱤ ᱠᱚ ᱛᱟᱵᱚ ᱢᱮᱱᱟᱜᱼᱟ ᱱᱟᱦᱟᱜ᱾ ᱟᱫᱚ ᱱᱚᱣᱟ ᱫᱩᱯᱲᱩᱵ ᱤᱭᱟᱹ ᱠᱚᱨᱮ ᱜᱮ ᱱᱟᱦᱟᱜ ᱪᱮᱫ ᱵᱚᱱ ᱵᱟᱪᱷᱟᱣᱮᱫᱼᱟ ᱱᱟᱦᱟᱜ ᱵᱚᱱ, ᱱᱚᱣᱟ ᱤᱭᱟᱹ ᱜᱮ᱾ ᱟᱨ ᱟᱵᱚ ᱡᱟᱦᱟᱸ ᱱᱚᱣᱟ ᱢᱟᱹᱡᱷᱤ ᱢᱟᱦᱟᱞ ᱱᱚᱣᱟ ᱵᱚ ᱡᱟᱦᱟᱸ ᱵᱮᱱᱟᱣ ᱟᱠᱟᱫ ᱵᱚᱱ, ᱱᱚᱣᱟ ᱫᱚ ᱥᱤᱨᱯ ᱥᱟᱱᱛᱟᱲ ᱠᱚ ᱞᱟᱹᱜᱤᱫ ᱛᱮ᱾ ᱥᱟᱱᱛᱟᱲ ᱠᱚ ᱤᱭᱟᱹ ᱠᱟᱱ ᱜᱮᱭᱟ ᱢᱟᱹᱡᱷᱤ ᱢᱟᱦᱟᱞ ᱫᱚ᱾ ᱥᱟᱱᱛᱟᱲ ᱠᱚ ᱞᱟᱹᱜᱤᱫ ᱜᱮ ᱱᱟᱦᱟᱜ ᱵᱚᱱ ᱠᱟᱹᱢᱤᱭᱟᱵᱚᱱ᱾ ᱟᱫᱚ ᱱᱮ ᱱᱤᱝᱠᱟᱹ ᱫᱷᱟᱨᱟ ᱜᱮ ᱤᱧ ᱟᱛᱨᱮ ᱠᱟᱜ ᱠᱟᱹᱱᱟᱹᱧ ᱱᱚᱣᱟ ᱱᱟᱦᱟᱜ᱾ ᱚᱱᱟ ᱞᱟᱹᱜᱤᱫ ᱛᱮ ᱟᱭᱢᱟ ᱥᱟᱨᱦᱟᱣ ᱞᱤᱧ ᱮᱢᱟ ᱠᱤᱱᱟ᱾ ᱟᱫᱚ ᱟᱹᱰᱤ ᱵᱮᱥ ᱠᱟᱛᱷᱟ ᱛᱮᱦᱮᱧ ᱠᱩᱥᱟᱹᱞ ᱫᱟ ᱡᱟᱦᱟᱸ, ᱟᱨ ᱟᱵᱚ ᱡᱟᱦᱟᱸ ᱵᱚ ᱩᱭᱦᱟᱹᱨ ᱟᱠᱟᱫᱼᱟ, ᱟᱫᱚ ᱮᱱᱨᱮᱦᱚᱸ ᱡᱟᱦᱟᱸ ᱠᱚ ᱠᱩᱥᱟᱹᱞ ᱫᱟᱭ ᱞᱟᱹᱭ ᱠᱮᱜᱼᱟ, ᱚᱱᱟ ᱠᱚᱨᱮ ᱠᱷᱚᱱᱟᱜ ᱜᱮ ᱛᱟᱨᱟ ᱫᱚ ᱱᱟᱦᱟᱜ ᱮᱱᱛᱮ ᱱᱟᱛᱮ ᱡᱟᱦᱟᱸ ᱤᱭᱟᱹ ᱠᱟᱱᱟ, ᱚᱱᱟ ᱞᱤᱧ ᱢᱮᱱᱮᱫ ᱠᱟᱱᱟ᱾ ᱪᱟᱭ ᱴᱷᱟᱱᱰᱟ ᱡᱟᱭᱜᱟ, ᱪᱟᱭ᱾ ᱯᱟᱹᱦᱤᱞ ᱯᱟᱞᱮᱱ ᱴᱟᱴᱟ ᱠᱳᱢᱯᱟᱱᱤ ᱡᱚᱠᱷᱚᱱ ᱱᱚᱰᱮ ᱵᱮᱨᱮᱫ ᱮᱱᱟ, ᱚᱱᱟ ᱞᱟᱦᱟ ᱛᱮᱠᱚ ᱢᱮᱱᱟ ᱱᱚᱣᱟ ᱠᱚᱫᱚ ᱟᱵᱚ ᱵᱤᱨ ᱵᱩᱨᱩ ᱜᱮ ᱛᱟᱦᱮᱸ ᱠᱟᱱᱟ᱾ ᱟᱨ ᱡᱟᱦᱟᱸ ᱛᱤᱱᱟᱹᱜ ᱟᱹᱛᱩ ᱫᱤᱥᱚᱢ ᱵᱟᱥᱟ ᱞᱮᱱᱟ ᱠᱚ ᱢᱮᱱᱟ ᱡᱚᱛᱚ ᱜᱮ ᱥᱟᱱᱛᱟᱲ ᱟᱹᱛᱩ ᱠᱚ ᱛᱟᱦᱮᱸ ᱠᱟᱱᱟ᱾ ᱟᱫᱚ ᱚᱱᱟ ᱤᱫᱤ ᱠᱟᱛᱮ ᱛᱮᱦᱮᱧ ᱱᱟᱦᱟᱜ ᱱᱚᱜᱼᱚᱭ 18 ᱢᱚᱣᱡᱟ ᱨᱮᱭᱟᱜ ᱠᱟᱛᱷᱟ ᱨᱟᱠᱟᱵ ᱠᱟᱱᱟ, ᱡᱟᱦᱟᱸ ᱵᱚᱱ ᱧᱩᱛᱩᱢ ᱠᱮᱜᱼᱟ 18 ᱢᱚᱣᱡᱟ᱾ ᱟᱫᱚ ᱥᱮᱫᱟᱭ ᱠᱚ ᱢᱮᱱᱟ ᱱᱚᱝᱠᱟ ᱜᱮ, ᱱᱚᱰᱮ ᱴᱟᱴᱟ ᱠᱳᱢᱯᱟᱱᱤ ᱡᱚᱠᱷᱚᱱ ᱱᱚᱰᱮ ᱦᱮᱡ ᱮᱱᱟᱭ, ᱱᱚᱰᱮ ᱵᱟᱥᱟᱭᱮᱱᱟᱭ, ᱢᱮᱱᱠᱷᱟᱱ ᱱᱚᱰᱮ ᱫᱚ ᱟᱵᱚ ᱟᱹᱫᱤᱢ ᱠᱚᱣᱟᱜ ᱢᱚᱴᱟᱢᱩᱴᱤ 18ᱴᱤ ᱜᱟᱱ ᱟᱹᱛᱩ ᱫᱚ ᱛᱟᱦᱮᱸ ᱠᱟᱱᱟ᱾ ᱟᱪᱪᱷᱟ᱾ ᱟᱫᱚ ᱴᱟᱴᱟ ᱠᱳᱢᱯᱟᱱᱤ ᱡᱚᱠᱷᱚᱱ ᱱᱚᱰᱮ ᱟᱡ ᱮ ᱵᱟᱥᱟᱭᱮᱱᱟ, ᱤᱱᱟᱹᱠᱷᱟᱱ ᱟᱵᱚ ᱩᱱᱠᱩ ᱫᱚ ᱵᱤᱥᱛᱷᱟᱯᱤᱛ ᱠᱮᱫ ᱠᱚᱣᱟ, ᱢᱚᱛᱞᱚᱵ ᱱᱚᱰᱮ ᱠᱷᱚᱱ ᱫᱚᱭ ᱥᱟᱦᱟ ᱠᱮᱫ ᱠᱚᱣᱟ᱾ ᱟᱪᱪᱷᱟ᱾ ᱤᱱᱟᱹᱠᱷᱟᱱ ᱩᱱ ᱨᱮᱜᱮ ᱛᱤᱱᱟᱹᱜ ᱜᱟᱱ ᱠᱤᱛᱟᱹᱵ ᱯᱩᱛᱷᱤ ᱠᱚᱨᱮ ᱚᱞ ᱛᱚᱞ ᱫᱚ ᱢᱮᱱᱟᱜᱼᱟ, ᱟᱨ ᱚᱠᱚᱭ ᱦᱚᱸ ᱩᱱᱟᱹᱜ ᱥᱟᱹᱦᱤ ᱩᱛᱟᱹᱨ ᱫᱚ ᱵᱟᱠᱚ ᱢᱮᱱ ᱫᱟᱲᱮᱭᱟᱜ ᱠᱟᱱᱟ᱾ ᱢᱮᱱᱠᱷᱟᱱ ᱴᱟᱴᱟ ᱠᱳᱢᱯᱟᱱᱤᱭᱟᱜ ᱟᱡᱟᱜ ᱡᱟᱦᱟᱸ ᱴᱤᱥᱠᱳ ᱤᱭᱟᱹ ᱥᱚᱢᱟᱪᱟᱨ ᱚᱰᱚᱠᱚᱜ ᱛᱟᱦᱮᱸᱫ, ᱚᱱᱟ ᱠᱚᱨᱮ ᱦᱚᱸ ᱠᱤᱪᱷᱩ ᱚᱞ ᱛᱟᱦᱮᱸ ᱠᱟᱱᱟ ᱠᱚ ᱢᱮᱱᱟ᱾ ᱟᱫᱚ ᱚᱱᱟᱛᱮ 18 ᱢᱚᱣᱡᱟ ᱱᱤᱛᱚᱜ ᱱᱟᱦᱟᱜ ᱢᱮᱱ ᱠᱟᱛᱮ ᱠᱚ ᱪᱟᱞᱟᱜ ᱠᱟᱱᱟ ᱵᱟᱛᱟᱣ ᱠᱟᱛᱮ᱾ ᱢᱮᱱᱠᱷᱟᱱ 18 ᱢᱚᱣᱡᱟ ᱛᱟᱦᱮᱸ ᱠᱟᱱᱟ, 18ᱴᱤ ᱟᱹᱛᱩ ᱛᱟᱦᱮᱸ ᱠᱟᱱ ᱠᱷᱟᱱ ᱫᱚ 18ᱴᱤ ᱡᱟᱦᱮᱨ ᱦᱚᱸ ᱛᱟᱦᱮᱸ ᱠᱟᱱᱟ᱾